ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ, ᱟᱵᱚ ᱡᱟᱦᱟᱸ ᱛᱤᱱᱟᱹᱜ ᱜᱮ ᱤᱧ ᱟᱢ ᱞᱮᱠᱟᱱ ᱥᱟᱱᱟᱢ ᱦᱚᱲ ᱜᱮ ᱴᱮᱠ ᱪᱮᱱᱮᱞ ᱟᱲᱟᱜ ᱠᱟᱫᱟ ᱵᱚ, ᱟᱵᱚᱣᱟᱜ ᱴᱮᱠ ᱪᱮᱱᱮᱞ ᱠᱚ ᱪᱮᱫᱟᱜ ᱵᱟᱝ ᱜᱨᱳᱜ ᱠᱟᱱᱟ, ᱤᱱᱟᱹᱜᱮ ᱟᱯᱮ ᱛᱮ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱟᱨ ᱞᱟᱹᱭ ᱟᱯᱮᱭᱟᱹᱧ ᱴᱮᱠ ᱪᱮᱱᱮᱞ ᱪᱮᱫᱟᱜ ᱵᱟᱝ ᱜᱨᱳᱜ ᱠᱟᱱᱟ, ᱚᱱᱟ ᱨᱮᱱᱟᱜ ᱨᱤᱡᱮᱱ ᱪᱮᱫ ᱠᱟᱱᱟ, ᱤᱱᱟᱹ ᱠᱚᱜᱮ ᱟᱯᱮ ᱛᱮ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱟᱨ ᱥᱟᱵ ᱨᱟᱠᱟᱵ ᱟᱯᱮᱭᱟᱹᱧ ᱮᱢᱚᱱ ᱥᱚᱵ ᱠᱟᱛᱷᱟ, ᱡᱟᱦᱟᱸ ᱠᱟᱛᱷᱟ ᱫᱚ ᱟᱸᱡᱚᱢ ᱮᱠᱫᱚᱢ ᱜᱮ ᱡᱟᱱᱟ ᱡᱚᱨᱩᱨᱤ ᱠᱟᱱ ᱛᱟᱵᱚᱱᱟ, ᱡᱷᱚᱛᱚ ᱦᱚᱲᱟᱜ ᱜᱮ, ᱤᱧᱟᱹᱜ ᱦᱚᱸ ᱟᱢᱟᱜ ᱦᱚᱸ ᱡᱷᱚᱛᱚ ᱦᱚᱲᱟᱜ ᱜᱮ ᱡᱟᱱᱟ ᱡᱚᱨᱩᱨᱤ ᱠᱟᱱᱟ᱾ ᱪᱮᱫᱟᱜ ᱥᱮ ᱟᱵᱚ ᱡᱟᱦᱟᱸ ᱛᱤᱱᱟᱹᱜ ᱜᱮ ᱤᱭᱩᱴᱩᱵᱽ ᱨᱤᱞᱮᱴᱮᱰ ᱵᱷᱤᱰᱤᱭᱳ ᱠᱚ ᱛᱮᱭᱟᱨ ᱜᱮᱭᱟ ᱵᱚ, ᱟᱵᱚᱣᱟᱜ ᱵᱷᱤᱰᱤᱭᱳ ᱠᱚᱫᱚ ᱵᱟᱠᱚ ᱧᱮᱞ ᱜᱮᱭᱟ ᱠᱚ᱾ ᱪᱮᱫᱟᱜ ᱥᱮ ᱟᱵᱚ ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨ ᱜᱮᱭᱟ ᱵᱚ, ᱤᱱᱟᱹ ᱞᱮᱝᱜᱩᱭᱮᱡᱽ ᱛᱮ ᱚᱰᱤᱭᱮᱱᱥ ᱠᱚᱢ ᱜᱮᱭᱟ ᱠᱚ, ᱚᱱᱟ ᱠᱟᱛᱷᱟ ᱢᱮᱱ ᱞᱮᱠᱷᱟᱱ ᱚᱱᱟ ᱵᱷᱩᱞ ᱜᱮ ᱞᱟᱹᱭᱟᱵᱚ᱾ ᱪᱮᱫᱟᱜ ᱥᱮ ᱚᱰᱤᱭᱮᱱᱥ ᱠᱚᱢᱟ ᱠᱚ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱚᱰᱤᱭᱮᱱᱥ ᱡᱩᱫᱤ ᱠᱚᱢ ᱜᱮᱭᱟ, ᱴᱩᱰᱩ ᱠᱨᱤᱭᱮᱥᱚᱱ ᱟᱜ ᱪᱮᱱᱮᱞ ᱞᱮᱠᱟ ᱨᱮ ᱯᱨᱟᱭ 2.5 ᱞᱟᱠᱷ ᱥᱟᱵᱥᱠᱨᱟᱭᱵᱟᱨ ᱠᱚ ᱵᱷᱚᱡᱟᱜ ᱠᱟᱱᱟ ᱠᱚ, ᱛᱟᱨ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ ᱚᱰᱤᱭᱮᱱᱥ ᱫᱚ ᱵᱟᱠᱚ ᱠᱚᱢ ᱜᱮᱭᱟ ᱠᱚ, ᱠᱤᱱᱛᱩ ᱵᱟᱠᱚ ᱧᱮᱞᱮᱫᱼᱟ ᱠᱚ᱾ ᱪᱮᱫᱟᱜ ᱵᱟᱠᱚ ᱧᱮᱞᱮᱫᱼᱟ ᱠᱚ? ᱧᱮᱞ ᱯᱮ, ᱟᱵᱚ ᱡᱟᱦᱟᱸ ᱛᱤᱱᱟᱹᱜ ᱜᱮ ᱤᱭᱩᱴᱩᱵᱽ ᱨᱤᱞᱮᱴᱮᱰ ᱵᱚᱞᱚ, ᱢᱤᱫᱴᱤᱡ ᱡᱟᱦᱟᱸ ᱜᱮ ᱢᱤᱫᱴᱤᱡ ᱥᱮᱬᱟ ᱨᱮᱱᱟᱜ ᱵᱷᱤᱰᱤᱭᱳ ᱛᱮᱭᱟᱨᱟᱵᱚ, ᱥᱮᱬᱟ ᱨᱮᱱᱟᱜ ᱵᱷᱤᱰᱤᱭᱳ ᱫᱚ ᱦᱚᱲ ᱠᱚᱢ ᱜᱮ ᱧᱮᱞᱟ ᱠᱚ᱾ ᱪᱮᱫᱟᱜ ᱢᱟᱥᱮ ᱟᱠᱚ ᱵᱟᱠᱚ ᱥᱮᱬᱟᱭᱟᱠᱚ᱾ ᱟᱵᱚ ᱡᱮ ᱡᱟᱦᱟᱸ ᱠᱟᱛᱷᱟ ᱠᱚ ᱞᱟᱹᱭᱟᱵᱚ, ᱡᱟᱦᱟᱸ ᱠᱟᱛᱷᱟ ᱠᱚ ᱟᱵᱚ ᱥᱮᱭᱟᱨᱟᱵᱚ, ᱟᱵᱚ ᱡᱟᱦᱟᱸ ᱱᱚᱞᱮᱡᱽ ᱠᱚ ᱥᱮᱭᱟᱨᱟᱵᱚ ᱚᱱᱟ ᱵᱷᱤᱰᱤᱭᱳ ᱨᱮ, ᱚᱱᱟ ᱵᱷᱤᱰᱤᱭᱳ ᱠᱚᱫᱚ ᱵᱟᱠᱚ ᱧᱮᱞ ᱜᱮᱭᱟ ᱠᱚ᱾ ᱟᱠᱚ ᱫᱚ ᱪᱮᱫᱠᱟ ᱵᱷᱤᱰᱤᱭᱳ ᱠᱚ ᱠᱩᱥᱤᱭᱟᱜᱼᱟ ᱠᱚ? ᱠᱚᱢᱮᱰᱤ ᱴᱟᱭᱤᱯ ᱵᱷᱤᱰᱤᱭᱳ ᱠᱚ ᱠᱩᱥᱤᱭᱟᱜᱼᱟ ᱠᱚ, ᱟᱨ ᱟᱠᱚ ᱠᱩᱥᱤᱭᱟᱜᱼᱟ ᱠᱚ ᱮᱱᱴᱟᱨᱴᱮᱱᱢᱮᱱᱴ, ᱯᱷᱟᱱᱤ, ᱱᱚᱝᱠᱟᱱ ᱵᱷᱤᱰᱤᱭᱳ ᱠᱚ ᱠᱩᱥᱤᱭᱟᱜᱼᱟ ᱠᱚ᱾ ᱥᱮᱬᱟ ᱨᱮᱱᱟᱜ ᱵᱷᱤᱰᱤᱭᱳ ᱫᱚ ᱚᱠᱚᱭ ᱦᱚᱸ ᱵᱟᱭ ᱠᱩᱥᱤᱭᱟᱜᱼᱟ᱾ ᱧᱮᱞ ᱢᱮ, ᱥᱮᱬᱟ ᱞᱮᱠᱷᱟᱱ ᱡᱮ ᱱᱮᱠᱥᱴ ᱴᱟᱭᱤᱢ ᱨᱮ ᱟᱭᱟᱜ ᱠᱟᱹᱢᱤ ᱞᱟᱜᱟᱜᱼᱟ, ᱠᱟᱹᱢᱤ ᱨᱮ ᱦᱤᱡᱩᱜ ᱛᱟᱭᱟ, ᱚᱱᱟ ᱫᱚ ᱟᱡ ᱵᱟᱭ ᱵᱩᱡᱷᱟᱹᱣᱟ, ᱟᱡ ᱫᱚ ᱵᱟᱭ ᱥᱮᱬᱟᱭᱟ᱾ ᱚᱱᱟ ᱠᱷᱟᱹᱛᱤᱨ ᱛᱮ ᱟᱠᱚ ᱫᱚ ᱮᱱᱴᱟᱨᱴᱮᱱᱢᱮᱱᱴ ᱟᱠᱚ, ᱚᱱᱟ ᱠᱷᱟᱹᱛᱤᱨ ᱛᱮ ᱟᱵᱚᱣᱟᱜ ᱴᱮᱠ ᱵᱷᱤᱰᱤᱭᱳ ᱠᱚᱫᱚ ᱵᱟᱠᱚ ᱧᱮᱞ ᱟᱠᱟᱫᱼᱟ᱾ ᱚᱱᱟ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱵᱟᱝ ᱨᱮᱝᱠᱚᱜ ᱜᱮᱭᱟ ᱟᱨ ᱟᱵᱚᱣᱟᱜ ᱪᱮᱱᱮᱞ ᱠᱚᱦᱚᱸ ᱞᱚᱜᱚᱱ ᱞᱚᱜᱚᱱ ᱵᱟᱝ ᱜᱨᱳᱜ ᱜᱮᱭᱟ᱾ ᱛᱚᱵᱮ ᱜᱨᱳᱜᱼᱟ, ᱛᱚᱵᱮ ᱵᱟᱝ ᱜᱨᱳᱜᱼᱟ ᱚᱱᱟ ᱦᱚᱸ ᱢᱤᱫᱴᱤᱡ ᱠᱟᱛᱷᱟ ᱫᱚ ᱵᱟᱝ ᱠᱟᱱᱟ᱾ ᱛᱚᱵᱮ ᱟᱵᱚᱣᱟᱜ ᱪᱮᱱᱮᱞ ᱠᱚ ᱱᱤᱛᱚᱜ ᱵᱟᱝ ᱜᱨᱳᱜ ᱠᱟᱱᱟ, ᱜᱟᱯᱟ ᱵᱟᱝ ᱜᱨᱳᱜᱼᱟ, ᱯᱚᱨᱚᱵᱚᱨᱛᱤ ᱠᱟᱞ ᱨᱮᱦᱚᱸ ᱡᱮ ᱵᱟᱝ ᱜᱨᱳᱜᱼᱟ ᱱᱚᱝᱠᱟ ᱫᱚ ᱠᱟᱛᱷᱟ ᱵᱟᱝ ᱠᱟᱱᱟ᱾ ᱛᱚᱵᱮ ᱢᱤᱫ ᱫᱤᱱ ᱵᱟ ᱢᱤᱫ ᱫᱤᱱ ᱱᱚᱝᱠᱟ ᱴᱟᱭᱤᱢ ᱦᱤᱡᱩᱜᱼᱟ, ᱟᱯᱱᱟᱨ ᱴᱟᱭᱤᱢ ᱟᱭᱮᱜᱟ, ᱠᱟᱛᱷᱟ ᱢᱮᱱᱟᱜᱼᱟ ᱥᱮ, ᱢᱤᱫ ᱫᱤᱱ ᱵᱟ ᱢᱤᱫ ᱫᱤᱱ ᱜᱨᱳᱜᱼᱟ᱾ ᱦᱳᱭ ᱜᱟᱛᱮ ᱠᱚ, ᱦᱳᱭ, ᱤᱧ ᱡᱟᱦᱟᱱ ᱠᱟᱛᱷᱟ ᱞᱟᱹᱭ ᱠᱮᱫᱟ ᱚᱱᱟ ᱫᱚ 100% ᱥᱤᱭᱳᱨ ᱠᱟᱛᱷᱟ ᱠᱟᱱᱟ᱾ ᱟᱯᱮᱭᱟᱜ ᱢᱚᱱᱮ ᱨᱮ ᱡᱩᱫᱤ ᱠᱩᱠᱢᱩ ᱟᱥ ᱛᱟᱦᱮᱱᱟ, ᱛᱚᱵᱮ ᱚᱱᱟ ᱠᱩᱠᱢᱩ ᱟᱥ ᱢᱤᱫ ᱫᱤᱱ ᱵᱟ ᱢᱤᱫ ᱫᱤᱱ ᱯᱩᱨᱟᱹᱜ ᱛᱟᱯᱮᱭᱟ, ᱚᱱᱟ ᱫᱚ 100% ᱥᱤᱭᱳᱨ ᱠᱟᱛᱷᱟ ᱠᱟᱱᱟ᱾ ᱟᱨ ᱤᱧ ᱜᱮᱨᱮᱱᱴᱤ ᱦᱚᱸ ᱮᱢᱟ ᱯᱮ ᱠᱟᱱᱟ, ᱛᱚᱵᱮ ᱢᱤᱫ ᱫᱤᱱ ᱵᱟ ᱢᱤᱫ ᱫᱤᱱ ᱱᱚᱣᱟ ᱯᱩᱨᱚᱱᱚᱜ ᱛᱟᱯᱮᱭᱟ᱾ ᱛᱚᱵᱮ ᱦᱮᱸ, ᱟᱯᱮ ᱞᱟᱹᱭ ᱫᱟᱲᱮᱭᱟᱜᱼᱟ ᱯᱮ ᱟᱵᱚᱣᱟᱜ ᱴᱮᱠ ᱪᱮᱱᱮᱞ ᱠᱚ ᱵᱟᱝ ᱨᱮᱝᱠᱚᱜ ᱠᱟᱱᱟ᱾ ᱧᱮᱞ ᱯᱮ ᱜᱟᱛᱮ ᱠᱚ, 2020 ᱥᱟᱞ ᱢᱟᱲᱟᱝ ᱨᱮ ᱟᱯᱮ ᱡᱩᱫᱤ ᱧᱮᱞ ᱯᱮ, ᱢᱟᱲᱟᱝ ᱥᱮᱫ ᱡᱩᱫᱤ ᱧᱮᱞ ᱟᱯᱮ, 2020 ᱥᱟᱞ ᱢᱟᱲᱟᱝ ᱨᱮ ᱩᱱᱟᱹᱜ ᱠᱚᱱᱴᱮᱱᱴ ᱠᱨᱤᱭᱮᱴᱟᱨ ᱵᱟᱠᱚ ᱛᱟᱦᱮᱸ ᱠᱟᱱᱟ ᱠᱚ, ᱟᱵᱚᱨᱮᱱ ᱠᱟᱥᱴ ᱨᱮᱱ ᱩᱱᱟᱹᱜ ᱟᱵᱚᱣᱟᱜ ᱱᱚᱣᱟ ᱞᱮᱝᱜᱩᱭᱮᱡᱽ ᱛᱮ ᱩᱱᱟᱹᱜ ᱱᱚᱝᱠᱟ ᱵᱷᱤᱰᱤᱭᱳ ᱵᱟᱠᱚ ᱛᱮᱭᱟᱨ ᱠᱮᱭᱟ ᱠᱚ᱾ ᱠᱤᱱᱛᱩ ᱧᱮᱞ ᱯᱮ, ᱟᱯᱮ ᱡᱩᱫᱤ ᱧᱮᱞ ᱟᱯᱮ 2020 ᱥᱟᱞ ᱨᱮ ᱦᱮᱡ ᱠᱟᱛᱮ ᱧᱮᱞ ᱟᱯᱮ ᱛᱤᱱᱟᱹᱜ ᱠᱚᱱᱴᱮᱱᱴ ᱠᱨᱤᱭᱮᱴᱟᱨ, ᱛᱤᱱᱟᱹᱜ ᱤᱭᱩᱴᱩᱵᱽ ᱪᱮᱱᱮᱞ ᱟᱲᱟᱜ ᱠᱟᱫᱟ ᱠᱚ, ᱟᱹᱰᱤ ᱜᱟᱱ ᱤᱧ ᱱᱟᱢ ᱞᱮᱠᱷᱟᱱ ᱛᱤᱱᱟᱹᱜ ᱥᱟᱱᱟᱢ ᱦᱚᱲ ᱜᱮ ᱤᱭᱩᱴᱩᱵᱽ ᱪᱮᱱᱮᱞ ᱟᱲᱟᱜ ᱠᱟᱫᱟ ᱯᱮ, ᱧᱮᱞ ᱠᱟᱛᱮ ᱵᱟᱝ ᱵᱤᱥᱣᱟᱹᱥ ᱫᱟᱲᱮᱭᱟᱜᱼᱟ ᱯᱮ, ᱟᱯᱮ ᱯᱟᱹᱛᱭᱟᱹᱣ ᱜᱮ ᱵᱟᱯᱮ ᱯᱟᱹᱛᱭᱟᱹᱣ ᱫᱟᱲᱮᱭᱟᱜᱼᱟ ᱯᱮ᱾ ᱪᱮᱫᱟᱜ ᱥᱮ ᱧᱮᱞᱮᱫ ᱜᱮᱭᱟ ᱯᱮ ᱟᱵᱚᱨᱮᱱ ᱠᱟᱥᱴ ᱨᱮᱱ ᱛᱤᱱᱟᱹᱜ ᱤᱭᱩᱴᱩᱵᱽ ᱪᱮᱱᱮᱞ ᱟᱲᱟᱜ ᱠᱟᱫᱟ ᱵᱚ, ᱴᱮᱠ ᱠᱮᱴᱟᱜᱚᱨᱤ, ᱟᱹᱰᱤ ᱨᱚᱠᱚᱢ ᱪᱮᱱᱮᱞ ᱜᱮ ᱞᱟᱲᱟ ᱠᱟᱫᱟ ᱠᱚ, ᱞᱟᱲᱟ ᱠᱟᱛᱮ ᱯᱨᱟᱭ ᱠᱚᱱᱴᱤᱱᱤᱭᱩ ᱜᱮ ᱵᱷᱤᱰᱤᱭᱳ ᱟᱯᱞᱳᱰ ᱮᱫᱼᱟ ᱠᱚ᱾ ᱢᱚᱰᱟᱨᱱ ᱡᱟᱢᱟᱱᱟ ᱦᱮᱡ ᱟᱠᱟᱱᱟ, ᱠᱚᱱᱴᱮᱱᱴ ᱠᱨᱤᱭᱮᱴᱟᱨ ᱠᱚ ᱨᱟᱠᱟᱵᱚᱜ ᱠᱟᱱᱟ ᱠᱚ ᱥᱮ ᱩᱰᱩᱠᱚᱜ ᱠᱟᱱᱟ ᱠᱚ᱾ ᱢᱤᱫ ᱥᱚᱢᱚᱭ ᱛᱟᱦᱮᱸ ᱠᱟᱱᱟ, ᱧᱮᱞ ᱯᱮ ᱜᱟᱛᱮ ᱠᱚ, ᱢᱤᱫ ᱥᱚᱢᱚᱭ ᱛᱟᱦᱮᱸ ᱠᱟᱱᱟ ᱠᱚᱱᱴᱮᱱᱴ ᱠᱨᱤᱭᱮᱴᱟᱨ ᱵᱟᱠᱚ ᱛᱟᱦᱮᱸ ᱠᱟᱱᱟ ᱠᱚ, ᱛᱚᱵᱮ ᱧᱮᱞ ᱯᱮ ᱤᱱᱠᱟᱢ ᱟᱨ ᱥᱚᱵ ᱫᱤᱱ ᱵᱟᱝ ᱦᱩᱭ ᱫᱟᱲᱮᱭᱟᱜᱼᱟ᱾ ᱢᱤᱫ ᱥᱚᱢᱚᱭ ᱛᱟᱦᱮᱸ ᱠᱟᱱᱟ ᱠᱚᱱᱴᱮᱱᱴ ᱠᱨᱤᱭᱮᱴᱟᱨ ᱵᱟᱠᱚ ᱛᱟᱦᱮᱸ ᱠᱟᱱᱟ ᱠᱚ, ᱵᱷᱤᱰᱤᱭᱳ ᱛᱮᱭᱟᱨ ᱨᱮᱱ ᱦᱚᱲ ᱵᱟᱠᱚ ᱛᱟᱦᱮᱸ ᱠᱟᱱᱟ ᱠᱚ᱾ ᱛᱚᱵᱮ ᱧᱮᱞ ᱯᱮ ᱱᱤᱭᱟᱹ 2020 ᱡᱟᱢᱟᱱᱟ ᱨᱮ ᱟᱹᱰᱤᱜᱟᱱ ᱠᱚᱱᱴᱮᱱᱴ ᱠᱨᱤᱭᱮᱴᱟᱨ ᱩᱰᱩᱠ ᱠᱟᱱᱟ ᱠᱚ, ᱟᱹᱰᱤᱜᱟᱱ ᱜᱮ ᱠᱚᱱᱴᱮᱱᱴ ᱠᱨᱤᱭᱮᱴᱟᱨ ᱩᱰᱩᱠ ᱠᱟᱛᱮ ᱵᱷᱤᱰᱤᱭᱳ ᱠᱚ ᱛᱮᱭᱟᱨᱮᱫᱼᱟ ᱠᱚ᱾ ᱟᱨ ᱤᱱᱠᱟᱹ ᱡᱩᱫᱤ ᱠᱚᱱᱴᱤᱱᱤᱭᱩ ᱠᱚᱨᱟᱣ ᱤᱫᱤᱭᱟᱠᱚ, ᱛᱟᱦᱚᱞᱮ ᱧᱮᱞ ᱯᱮ ᱟᱵᱚᱣᱟᱜ ᱥᱟᱶᱛᱟ ᱠᱚ, ᱟᱵᱚᱣᱟᱜ ᱯᱩᱨᱟᱹ ᱤᱭᱟᱹ ᱠᱚ, ᱟᱵᱚᱣᱟᱜ ᱞᱮᱝᱜᱩᱭᱮᱡᱽ ᱛᱮ ᱵᱷᱤᱰᱤᱭᱳ ᱠᱚ ᱛᱮᱭᱟᱨ ᱛᱮᱭᱟᱨ ᱛᱮ ᱵᱷᱤᱰᱤᱭᱳ ᱠᱚ ᱢᱤᱫ ᱥᱚᱢᱚᱭ ᱟᱵᱚ ᱦᱚᱸ ᱤᱭᱩᱴᱩᱵᱽ ᱨᱮ ᱢᱤᱫᱴᱤᱝ ᱟᱞᱟᱫᱟ ᱯᱚᱡᱤᱥᱚᱱ ᱨᱮ ᱪᱟᱞᱟᱣ ᱫᱟᱲᱮᱭᱟᱜᱼᱟ ᱵᱚ᱾ ᱛᱚ ᱜᱟᱛᱮ ᱠᱚ, ᱵᱩᱡᱷᱟᱹᱣ ᱫᱟᱲᱮ ᱠᱟᱫᱟ ᱵᱚ ᱟᱵᱚᱣᱟᱜ ᱴᱮᱠ ᱪᱮᱱᱮᱞ ᱠᱚ ᱪᱮᱫᱟᱜ ᱵᱟᱝ ᱜᱨᱳᱜ ᱠᱟᱱᱟ, ᱵᱟᱝ ᱜᱨᱳ ᱨᱮᱱᱟᱜ ᱪᱮᱫ ᱨᱤᱡᱤᱱ ᱢᱮᱱᱟᱜᱼᱟ᱾ ᱟᱯᱮᱭᱟᱜ ᱢᱚᱱᱮ ᱨᱮ ᱠᱚᱥᱪᱮᱱ ᱛᱟᱦᱮᱸ ᱫᱟᱲᱮᱭᱟᱜᱼᱟ ᱡᱮ ᱟᱵᱚᱣᱟᱜ 2020 ᱡᱟᱢᱟᱱᱟ ᱨᱮ ᱦᱮᱡ ᱠᱟᱛᱮ ᱟᱵᱚ ᱛᱤᱱᱟᱹᱜ ᱜᱟᱱ ᱴᱮᱠ ᱪᱮᱱᱮᱞ ᱢᱮᱱᱟᱜᱼᱟ, ᱛᱤᱱᱟᱹᱜ ᱜᱟᱱ ᱴᱮᱠ ᱪᱮᱱᱮᱞ ᱟᱜ ᱢᱚᱱᱤᱴᱟᱭᱡᱮᱥᱚᱱ ᱚᱱ ᱠᱟᱱᱟ, ᱤᱱᱟᱹ ᱥᱚᱵ ᱡᱩᱫᱤ ᱠᱚᱥᱪᱮᱱ ᱛᱟᱦᱮᱱᱟ, ᱧᱮᱞ ᱯᱮ ᱜᱟᱛᱮ ᱠᱚ, ᱤᱧᱟᱹᱜ ᱯᱟᱦᱴᱟ ᱥᱮᱱ ᱠᱷᱚᱱ ᱢᱤᱫᱴᱤᱝ ᱠᱟᱛᱷᱟ ᱜᱤᱧ ᱞᱟᱹᱭ ᱟᱯᱮ ᱠᱟᱱᱟ᱾ ᱟᱯᱮ ᱧᱮᱞ ᱯᱮ, ᱟᱵᱚ ᱡᱟᱦᱟᱸ ᱛᱤᱱᱟᱹᱜ ᱜᱮ ᱴᱮᱠ ᱪᱮᱱᱮᱞ ᱟᱲᱟᱜ ᱠᱟᱫᱟ ᱵᱚ, ᱛᱟᱨ ᱢᱚᱫᱽᱫᱷᱮ ᱡᱩᱫᱤ ᱧᱮᱞ ᱟᱯᱮ ᱡᱮ ᱴᱮᱠ ᱪᱮᱱᱮᱞ ᱡᱟᱦᱟᱸᱭᱟᱜ ᱜᱨᱳ ᱠᱟᱱᱟ, ᱡᱟᱦᱟᱸᱭᱟᱜ ᱪᱮᱱᱮᱞ ᱨᱮ ᱢᱚᱱᱤᱴᱟᱭᱡᱮᱥᱚᱱ ᱚᱱ ᱠᱟᱱᱟ, ᱩᱱᱤ ᱫᱚ ᱦᱩᱭᱩᱜ ᱠᱟᱱᱟ ᱥᱟᱱᱛᱟᱞᱤ ᱴᱮᱠᱱᱤᱠᱮᱞ ᱵᱚᱭᱦᱟ ᱪᱮᱱᱮᱞ ᱨᱮ᱾ ᱟᱯᱮ ᱧᱮᱞ ᱯᱮ, ᱩᱱᱤᱭᱟᱜ ᱵᱷᱤᱰᱤᱭᱳ ᱡᱚᱠᱷᱚᱱ ᱜᱮ ᱧᱮᱞ ᱯᱮ, ᱮᱰ ᱚᱴᱳᱢᱮᱴᱤᱠᱞᱤ ᱥᱳᱭᱟ, ᱩᱱᱤᱭᱟᱜ ᱪᱮᱱᱮᱞ ᱜᱮ ᱞᱟᱹᱭ ᱫᱟᱲᱮᱭᱟᱜᱼᱟ ᱯᱮ ᱮᱠᱢᱟᱛᱨᱚ ᱜᱨᱳ ᱠᱟᱱᱟ᱾ ᱛᱟᱨᱯᱚᱨᱮ ᱟᱨ ᱢᱤᱫᱴᱤᱝ ᱪᱮᱱᱮᱞ ᱢᱮᱱᱟᱜᱼᱟ ᱥᱟᱱᱛᱟᱞᱤ ᱴᱤᱪ ᱜᱩᱨᱩ, ᱩᱱᱤᱭᱟᱜ ᱪᱮᱱᱮᱞ ᱜᱨᱳ ᱠᱟᱱᱟ ᱥᱮ ᱵᱟᱝ ᱚᱱᱟ ᱫᱚ ᱤᱧ ᱵᱟᱝ ᱞᱟᱹᱭ ᱫᱟᱲᱮᱭᱟᱜ ᱠᱟᱱᱟ, ᱛᱚᱵᱮ ᱥᱟᱱᱛᱟᱞᱤ ᱴᱮᱠᱱᱤᱠᱮᱞ ᱵᱚᱭᱦᱟ ᱪᱮᱱᱮᱞ ᱫᱚ ᱚᱴᱳᱢᱮᱴᱤᱠᱞᱤ ᱜᱨᱳ ᱠᱟᱱᱟ, ᱫᱚ ᱚᱱᱠᱟ ᱚᱴᱳᱢᱮᱴᱤᱠ ᱜᱨᱳ ᱠᱟᱱᱟ ᱚᱱᱠᱟ ᱫᱚ ᱵᱟᱝ, ᱟᱡ ᱱᱤᱥᱪᱚᱭ ᱠᱚᱥᱴᱚ ᱠᱟᱫᱟ, ᱤᱱᱟᱹ ᱠᱷᱟᱹᱛᱤᱨ ᱛᱮ ᱜᱨᱳ ᱠᱟᱱ ᱛᱟᱭᱟ᱾ ᱛᱚ ᱜᱟᱛᱮ ᱠᱚ, ᱟᱵᱚᱣᱟᱜ ᱴᱮᱠ ᱪᱮᱱᱮᱞ ᱠᱚ ᱪᱮᱫᱟᱜ ᱵᱟᱝ ᱜᱨᱳᱜ ᱠᱟᱱᱟ, ᱜᱨᱳᱜᱼᱟ ᱛᱤᱥ, ᱜᱨᱳᱜᱼᱟ ᱥᱮ ᱵᱟᱝᱟ, ᱤᱱᱟᱹ ᱠᱚ ᱠᱟᱛᱷᱟ ᱟᱯᱮ ᱱᱤᱭᱟᱹ ᱵᱷᱤᱰᱤᱭᱳ ᱨᱤᱧ ᱞᱟᱹᱭᱟᱫ ᱯᱮᱭᱟ᱾ ᱱᱤᱭᱟᱹ ᱵᱷᱤᱰᱤᱭᱳ ᱡᱩᱫᱤ ᱱᱤᱛᱚᱜ ᱯᱚᱨᱡᱚᱱᱛᱚ ᱡᱟᱦᱟᱸᱭ ᱧᱮᱞ ᱠᱟᱫᱟ ᱯᱮ, ᱱᱤᱥᱪᱚᱭ ᱤᱧᱟᱹᱜ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱣ ᱫᱟᱲᱮ ᱠᱟᱫᱟ ᱯᱮ ᱴᱮᱠ ᱪᱮᱱᱮᱞ ᱪᱮᱫᱟᱜ ᱵᱟᱝ ᱜᱨᱳᱜ ᱠᱟᱱᱟ, ᱜᱨᱳᱜᱼᱟ ᱛᱤᱥ, ᱚᱱᱟ ᱡᱷᱚᱛᱚ ᱱᱤᱭᱟᱹ ᱵᱷᱤᱰᱤᱭᱳ ᱛᱟᱞᱟ, ᱱᱤᱭᱟᱹ ᱵᱷᱤᱰᱤᱭᱳ ᱢᱚᱫᱽᱫᱷᱮ ᱜᱤᱧ ᱞᱟᱹᱭ ᱠᱟᱫᱟ, ᱚᱱᱟ ᱨᱮᱱᱟᱜ ᱠᱚᱥᱪᱮᱱ ᱮᱱᱥᱟᱨ ᱠᱚᱧ ᱮᱢ ᱠᱟᱫᱟ᱾ ᱟᱥᱚᱜ ᱠᱟᱱᱟ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱡᱩᱫᱤ ᱠᱩᱥᱤ ᱠᱟᱫᱟ ᱯᱮ, ᱢᱤᱫᱴᱮᱱ ᱞᱟᱭᱤᱠ ᱟᱜ ᱯᱮ, ᱟᱨ ᱪᱮᱱᱮᱞ ᱨᱮ ᱡᱩᱫᱤ ᱱᱟᱣᱟ ᱜᱮ ᱦᱮᱡ ᱟᱠᱟᱱ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱧᱟᱯᱟᱢ ᱟᱹᱧ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾